ᱥᱟᱱᱟᱢ ᱠᱷᱚᱱᱟᱜ ᱢᱟᱲᱟᱝ ᱛᱮ ᱱᱚᱣᱟ ᱥᱟᱶᱛᱟ ᱛᱟᱨᱟᱥ ᱚᱯᱷᱤᱥᱤᱭᱟᱞ ᱤᱭᱩᱴᱤᱭᱩᱵᱽ ᱪᱮᱱᱮᱞ ᱨᱮ ᱥᱟᱱᱟᱢ ᱠᱚᱣᱟᱜ ᱜᱮ ᱥᱟᱹᱜᱩᱱ ᱟᱛᱟᱝ ᱫᱟᱨᱟᱢ ᱛᱟᱦᱮᱱ ᱠᱟᱱᱟ᱾ ᱢᱟᱨᱟᱝ ᱠᱚᱫᱚ ᱤᱧᱟᱹᱜ ᱥᱤᱵᱤᱞ ᱜᱚᱰ ᱡᱚᱦᱟᱨ ᱟᱨ ᱦᱩᱰᱤᱧ ᱠᱚᱫᱚ ᱫᱩᱞᱟᱹᱲ ᱥᱩᱨᱤᱧ ᱪᱟᱞ ᱟᱵᱚᱱ ᱠᱟᱱᱟ᱾ ᱱᱚᱜᱼᱚᱭ ᱱᱤᱛᱚᱜ ᱡᱟᱦᱟᱸ ᱪᱤᱛᱟᱹᱨ ᱵᱚᱱ ᱧᱮᱞᱮᱫ ᱠᱟᱱᱟ, ᱱᱚᱣᱟ ᱫᱚ ᱢᱤᱫ ᱪᱟᱹᱥᱤ ᱦᱚᱲ ᱪᱟᱥ ᱠᱟᱹᱢᱤ ᱞᱟᱹᱜᱤᱫ ᱛᱮ ᱟᱡᱟᱜ ᱛᱚᱞᱟᱭ ᱜᱚᱜ ᱤᱫᱤᱭᱮᱫᱟ᱾ ᱟᱫᱚ ᱦᱳᱭ, ᱟᱵᱚ ᱫᱚ ᱪᱟᱹᱠᱨᱤ ᱵᱟᱹᱠᱨᱤ ᱵᱟᱵᱚᱱ ᱧᱟᱢ ᱞᱮᱠᱷᱟᱱ ᱫᱚ ᱦᱟᱸᱜ ᱪᱟᱥ ᱠᱟᱹᱢᱤ ᱨᱮ ᱠᱷᱟᱴᱟᱣ ᱠᱟᱛᱮ ᱦᱚᱸ ᱟᱵᱚ ᱫᱚ ᱡᱚᱢ ᱟᱹᱥᱩᱞᱚᱜ ᱫᱚ ᱦᱩᱭᱩᱜ ᱜᱮ ᱛᱟᱵᱚᱱᱟ᱾ ᱚᱱᱟ ᱞᱮᱠᱟ ᱛᱮᱜᱮ ᱟᱵᱚ ᱫᱚ ᱵᱟᱹᱫᱽ ᱠᱷᱮᱛ ᱦᱚᱸ ᱛᱮᱭᱟᱨ ᱦᱩᱭᱩᱜ ᱛᱟᱵᱚᱱᱟ ᱟᱨ ᱚᱸᱰᱮ ᱜᱮ ᱦᱳᱲᱳ ᱠᱚᱫᱚ ᱛᱚᱞᱟ ᱠᱟᱛᱮ, ᱨᱚᱦᱚᱭ ᱠᱟᱛᱮ ᱜᱮᱞᱮ ᱵᱮᱞᱮ ᱦᱩᱭᱩᱜ ᱛᱟᱵᱚᱱᱟ ᱟᱨ ᱡᱚᱢ ᱵᱟᱧᱪᱟᱣ ᱦᱩᱭᱩᱜ ᱛᱟᱵᱚᱱᱟ᱾ ᱱᱚᱜᱼᱚᱭ ᱱᱚᱰᱮ ᱵᱚᱱ ᱧᱮᱞᱮᱫ ᱠᱟᱱᱟ, ᱱᱩᱭ ᱫᱚ ᱛᱚᱞᱟᱭ ᱜᱚᱜ ᱤᱫᱤᱭᱮᱫᱟ, ᱚᱠᱟ ᱨᱮᱪᱚ ᱱᱟᱦᱟᱜ ᱮ ᱨᱚᱦᱚᱭᱟ᱾ ᱚᱱᱟ ᱨᱮᱱᱟᱜ ᱫᱚᱥᱟᱨ ᱪᱤᱛᱟᱹᱨ ᱵᱚᱱ ᱧᱮᱞ ᱞᱮᱜᱮ᱾ ᱱᱚᱜᱼᱚᱭ ᱱᱩᱭ ᱫᱚ ᱦᱟᱥᱟᱭ ᱛᱮᱭᱟᱨ ᱮᱫᱟ, ᱱᱩᱭ ᱫᱚ ᱥᱟᱨ ᱮ ᱮᱢᱟᱜ ᱠᱟᱱᱟ ᱱᱚᱣᱟ ᱦᱟᱥᱟ ᱨᱮ᱾ ᱟᱫᱚ ᱚᱱᱟ ᱜᱮ ᱦᱟᱸᱜ ᱱᱚᱜᱼᱚᱭ ᱱᱚᱣᱟ ᱪᱤᱛᱟᱹᱨ ᱵᱚᱱ ᱧᱮᱞᱮᱫ ᱠᱟᱱᱟ᱾ ᱚᱱᱟ ᱛᱟᱭᱚᱢ ᱫᱚ ᱟᱨᱚ ᱱᱚᱝᱠᱟ ᱜᱮ ᱵᱟᱹᱫᱽ ᱠᱷᱮᱛ ᱠᱚᱨᱮ ᱮᱠᱷᱚᱱ ᱥᱟᱨ ᱜᱚᱵᱚᱨ ᱠᱚ ᱵᱟᱵᱚᱱ ᱮᱢᱟᱜ ᱠᱷᱟᱱ ᱫᱚ ᱴᱷᱤᱠ ᱥᱟᱺᱦᱤᱡ ᱯᱷᱚᱥᱚᱞ ᱵᱟᱝ ᱦᱩᱭᱩᱜᱼᱟ᱾ ᱚᱱᱟ ᱦᱚᱛᱮᱡ ᱛᱮᱜᱮ ᱱᱚᱜᱼᱚᱭ ᱥᱟᱨ ᱨᱮᱱᱟᱜ ᱪᱤᱛᱟᱹᱨ ᱮ ᱮᱢᱟᱜ ᱠᱟᱱᱟ᱾ ᱚᱱᱟ ᱯᱚᱨ ᱟᱨᱚ ᱟᱨ ᱢᱤᱫ ᱪᱤᱛᱟᱹᱨ ᱵᱚᱱ ᱧᱮᱞ ᱞᱮᱜᱮ᱾ ᱱᱚᱣᱟ ᱫᱚ ᱦᱩᱭᱩᱜ ᱠᱟᱱᱟ, ᱱᱩᱠᱤᱱ ᱫᱚ ᱦᱟᱲᱟᱢ ᱵᱩᱲᱦᱤ ᱜᱮ᱾ ᱱᱩᱭ ᱫᱚ ᱦᱟᱲᱟᱢ ᱦᱚᱲ ᱫᱚ ᱵᱷᱤᱛᱟᱹᱭ ᱪᱷᱟᱴᱟᱣ ᱮᱫᱟ ᱟᱨ ᱱᱩᱭ ᱫᱚ ᱚᱱᱟ ᱛᱮᱠᱚ ᱞᱟᱹᱭᱟ, ᱢᱤᱫ ᱤᱧ ᱩᱭᱦᱟᱹᱨ ᱜᱚᱫ ᱠᱮᱫᱟ ᱞᱟᱜᱽᱬᱮ ᱥᱮᱨᱮᱧ ᱜᱮ, ᱩᱲᱩᱡ ᱯᱩᱴᱩᱡ ᱠᱟᱹᱢᱤ ᱢᱮ, ᱡᱚᱢ ᱧᱩ ᱨᱮ ᱱᱤᱭᱚᱢ ᱢᱮ, ᱦᱚᱲᱢᱚ ᱨᱮ ᱫᱚᱦᱚ ᱠᱟᱛᱟᱢ ᱫᱟᱲᱮ, ᱟᱥᱟᱲ ᱟᱸᱜᱷᱟᱲ ᱠᱷᱟᱴᱟᱣ ᱠᱟᱛᱮ ᱪᱟᱣᱞᱮ ᱦᱩᱲᱩ ᱫᱮᱵᱚᱱ ᱟᱨᱡᱟᱣ, ᱛᱚᱵᱮ ᱛᱚ ᱵᱮᱨᱠᱮ ᱵᱮᱞᱟᱢ ᱥᱳᱲᱮ᱾ ᱟᱫᱚ ᱱᱚᱜᱼᱚᱭ ᱤᱱᱟᱹ ᱯᱚᱨ ᱫᱚ ᱱᱚᱰᱮ ᱫᱚ ᱵᱷᱤᱛᱟᱹᱭ ᱪᱷᱟᱴᱟᱣ ᱮᱫᱟ, ᱱᱩᱭ ᱫᱚ ᱨᱚᱦᱚᱭᱮᱫᱟ᱾ ᱦᱳᱭ, ᱟᱫᱚ ᱦᱚᱸᱜᱼᱚ ᱱᱚᱝᱠᱟ ᱜᱮ ᱦᱟᱸᱜ ᱟᱵᱚᱣᱟᱜ ᱨᱚᱦᱚᱭ ᱨᱮᱱᱟᱜ ᱪᱤᱛᱟᱹᱨ ᱫᱚᱵᱚᱱ ᱧᱮᱞᱮᱫ ᱠᱟᱱ ᱜᱮᱭᱟ᱾ ᱱᱚᱜᱼᱚ ᱱᱚᱝᱠᱟ ᱜᱮ ᱟᱵᱚ ᱫᱚ ᱪᱟᱥ ᱠᱟᱹᱢᱤ ᱠᱟᱛᱮ ᱵᱟᱹᱫᱽ ᱠᱷᱮᱛ ᱨᱮ ᱠᱟᱹᱢᱤ ᱦᱩᱭᱩᱜ ᱛᱟᱵᱚᱱᱟ᱾ ᱚᱱᱟ ᱯᱚᱨ ᱱᱩᱭ ᱫᱚ ᱨᱚᱦᱚᱭ ᱠᱮᱫᱟ, ᱨᱚᱦᱚᱭ ᱛᱟᱭᱚᱢ ᱟᱨᱚ ᱠᱟᱹᱢᱤ ᱛᱟᱦᱮᱱ ᱛᱟᱵᱚᱱᱟ᱾ ᱱᱩᱠᱩ ᱡᱟᱦᱟᱸᱭ ᱵᱚᱱ ᱧᱮᱞᱮᱫ ᱠᱚᱣᱟ, ᱱᱩᱠᱩ ᱫᱚᱠᱚ ᱦᱩᱭᱩᱜ ᱠᱟᱱᱟ ᱦᱮᱲᱦᱮᱫ ᱮᱫᱟ ᱠᱚ᱾ ᱱᱩᱠᱩ ᱫᱚ ᱦᱮᱲᱦᱮᱫ ᱠᱩᱲᱤ ᱠᱚᱠᱚ ᱪᱷᱩᱴᱟᱹᱣ ᱠᱟᱱᱟ᱾ ᱟᱫᱚ ᱵᱟᱠᱚ ᱢᱮᱱᱟ ᱡᱮ ᱦᱮᱲᱦᱮᱫ ᱫᱚ ᱦᱩᱭᱩᱜ ᱜᱮᱭᱟ, ᱪᱮᱫᱟᱜ ᱥᱮ ᱦᱩᱲᱩ ᱨᱚᱦᱚᱭ ᱠᱟᱛᱮ ᱦᱚᱸ ᱵᱟᱝ ᱜᱟᱱᱚᱜᱼᱟ᱾ ᱚᱸᱰᱮ ᱫᱚ ᱟᱹᱰᱤᱜᱟᱱ ᱜᱷᱟᱥ ᱠᱚ ᱚᱢᱚᱱᱚᱜ ᱛᱮ ᱦᱩᱲᱩ ᱵᱟᱭ ᱫᱟᱨᱮ ᱦᱚᱪᱚᱣᱟᱜ ᱛᱮ ᱥᱮ ᱡᱩᱛ ᱥᱟᱺᱦᱤᱡ ᱵᱟᱝ ᱜᱮᱞᱮᱜ ᱦᱚᱛᱮᱡ ᱛᱮᱜᱮ ᱱᱚᱣᱟ ᱫᱚᱵᱚᱱ ᱦᱮᱲᱦᱮᱫᱟ᱾ ᱟᱫᱚ ᱱᱩᱠᱩ ᱡᱟᱦᱟᱸ ᱵᱚᱱ ᱧᱮᱞᱮᱫ ᱠᱚᱣᱟ, ᱱᱩᱠᱩ ᱫᱚ ᱦᱮᱲᱦᱮᱫ ᱠᱩᱲᱤ ᱠᱟᱱᱟ ᱠᱚ᱾ ᱦᱮᱲᱦᱮᱫ ᱨᱮᱫᱚ ᱟᱹᱰᱤ ᱨᱚᱠᱚᱢ ᱨᱟᱹᱥᱠᱟᱹ ᱥᱟᱞᱟᱜ ᱜᱮᱵᱚᱱ ᱦᱮᱲᱦᱮᱫᱟ, ᱪᱮᱫᱟᱜ ᱥᱮ ᱦᱮᱲᱦᱮᱫ ᱥᱚᱢᱚᱭ ᱫᱚ ᱦᱮᱲᱦᱮᱫ ᱨᱟᱦᱟ ᱦᱚᱸ ᱢᱮᱱᱟᱜ ᱛᱟᱵᱚᱱᱟ, ᱦᱮᱲᱦᱮᱫ ᱥᱮᱨᱮᱧ ᱦᱚᱸ ᱢᱮᱱᱟᱜ ᱛᱟᱵᱚᱱᱟ᱾ ᱱᱚᱣᱟ ᱫᱚ ᱦᱚᱭᱛᱳ ᱟᱭᱢᱟ ᱤᱭᱩᱴᱤᱭᱩᱵᱽ ᱪᱮᱱᱮᱞ ᱠᱚᱨᱮ ᱜᱮ ᱯᱮ ᱟᱸᱡᱚᱢ ᱟᱠᱟᱫ ᱛᱟᱵᱚᱱᱟ᱾ ᱦᱳᱭ, ᱟᱫᱚ ᱢᱟ ᱮᱱᱠᱷᱟᱱ ᱱᱤᱭᱟᱹ ᱫᱷᱟᱣ ᱱᱚᱣᱟ ᱨᱮᱱᱟᱜ ᱪᱤᱛᱟᱹᱨ ᱫᱚ ᱱᱚᱰᱮ ᱜᱤᱧ ᱢᱩᱪᱟᱹᱫ ᱦᱟᱛᱟᱲᱮᱫ ᱛᱟᱵᱚᱱᱟ᱾ ᱢᱟ ᱥᱟᱱᱟᱢ ᱠᱚᱜᱮ ᱫᱚᱦᱲᱟ ᱛᱮ ᱥᱤᱜᱤᱞ ᱜᱚᱰ ᱡᱚᱦᱟᱨᱤᱧ ᱪᱟᱞᱟᱫ ᱵᱚᱱᱟ᱾ ᱦᱚᱸᱜᱼᱚ ᱱᱚᱝᱠᱟᱱ ᱪᱤᱛᱟᱹᱨ ᱠᱚᱯᱮ ᱧᱮᱞ ᱞᱮᱛᱤᱧ ᱠᱟᱱ ᱠᱷᱟᱱ ᱫᱚ ᱪᱮᱱᱮᱞ ᱫᱚ ᱞᱟᱭᱤᱠ ᱠᱟᱹᱛᱤᱧ ᱯᱮ, ᱜᱟᱛᱮ ᱠᱚᱴᱷᱮᱱ ᱥᱮᱭᱟᱨ ᱠᱟᱜ ᱯᱮ, ᱟᱨ ᱪᱮᱱᱮᱞ ᱫᱚ ᱥᱟᱵᱥᱠᱨᱟᱭᱤᱵ ᱠᱟᱹᱛᱤᱧ ᱯᱮ᱾ ᱢᱟ ᱮᱱᱠᱷᱟᱱ ᱫᱚᱦᱲᱟ ᱛᱮ ᱡᱚᱦᱟᱨ ᱥᱟᱶᱛᱮ ᱫᱩᱞᱟᱹᱲ ᱥᱚᱵᱤᱧ ᱪᱟᱞᱟᱫ ᱵᱚᱱᱟ᱾